রেকর্ড করতে পারলেন না, একটা রেকর্ড আমরা দিয়ে গেছিলাম আপনাকে। পাট্টা তো অনেক দূরের কথা, একটা রেকর্ড করতে পারেনি। পাট্টা তো ব্যাপার আছে, রেকর্ড, একটা রেকর্ড করতে পারলেন না। সহানুভূতি একটা, অন্তত এই ব্লকের একটাই দেবস্থান আছে, যে দেবস্থানটাকে আপনাকে দেওয়া হয়েছিল। আপনি আমার পাট্টা ছিনে গেল, অপদার্থ বিএলআর সাহেব, জবাব দাও। এই জবাব তোমায় দিতে হবে। এই জবাব তোমায় দিতে হবে। আদিবাসী পাট্টার দাবিতে আমাদের আন্দোলন চলছে, চলবে। চলছে, চলবে। আদিবাসী পাট্টার দাবিতে আমাদের আন্দোলন চলছে, চলবে। চলছে, চলবে। অবিলম্বে আদিবাসী পাট্টা দেওয়ার ব্যবস্থা করতে হবে। করতে হবে, করতে হবে। আদিবাসী পাট্টা দেওয়ার ব্যবস্থা করতে হবে। করতে হবে, করতে হবে। আদিবাসী পাট্টা ছিনে গেল, অপদার্থ বিএলআর সাহেব, জবাব দাও। জবাব চাই। জবাব তোমায় দিতে হবে। জবাব তোমায় দিতে হবে। জবাব তোমায় দিতে হবে। জানবো যে না, ওখানে কারো নেই। অফিসার চলে গেছে, স্যার, এটা মানতে হবে। তলায় বসুন। আপনারা কদিন আদিবাসী কাগজ দেখাবেন বলুন? অর্ধেক পাঠিয়েছেন, অর্ধেক লোক ফেলে দিয়েছেন। আপনি স্বীকার করুন যে অর্ধেক ফেলে দিয়েছি। আমি আমরা করে নিচ্ছি। কি করেছেন এখনো পর্যন্ত রেকর্ড করেননি? যে পর্যন্ত বললাম, পাট্টা যেগুলো পেয়েছেন সেগুলো করে নিয়ে এসেছি আমি। আর বাকিগুলো ফেলে তাহলে এগুলো কি আমরা আপনাকে দিই? কোথায় পাবো? আমি যদি অফিসে না স্যার, কালকে নিয়ে যাচ্ছি, 10 দিনের মধ্যে করতে হবে। 10 দিনের মধ্যে করতে হবে। ᱱᱤᱛ ᱯᱚᱪᱷᱤᱢ ᱵᱟᱝᱞᱟ ᱯᱚᱱᱚᱛ ᱨᱮ ᱟᱹᱫᱤᱵᱟᱹᱥᱤ ᱠᱚ ᱞᱮᱛᱟᱲ ᱜᱮ ᱯᱟᱴᱴᱟ ᱠᱚ ᱮᱢᱟ ᱠᱚ ᱠᱟᱱᱟ, ᱱᱤᱝᱠᱟᱹᱱᱟᱜ ᱠᱟᱛᱷᱟ ᱫᱚ ᱯᱚᱪᱷᱤᱢ ᱵᱟᱝᱞᱟ ᱥᱚᱨᱠᱟᱨᱮ ᱞᱟᱹᱞᱟᱹᱭ᱾ ᱟᱨ ᱚᱱᱟ ᱞᱮᱠᱟᱛᱮ ᱱᱤᱛ ᱡᱟᱦᱮᱨ ᱜᱟᱲ ᱯᱷᱩᱴᱵᱚᱞ ᱜᱨᱟᱣᱩᱱᱰ ᱵᱟᱥᱛᱩ ᱵᱷᱤᱴᱟᱹ ᱨᱮᱱᱟᱜ ᱯᱟᱴᱴᱟ ᱮᱢ ᱠᱟᱹᱢᱤ ᱫᱚ ᱞᱮᱛᱟᱲ ᱜᱮ ᱪᱟᱞᱟᱜ ᱠᱟᱱᱟ, ᱱᱚᱣᱟ ᱫᱚ ᱯᱚᱪᱷᱤᱢ ᱵᱟᱝᱞᱟ ᱥᱚᱨᱠᱟᱨᱮ ᱞᱟᱹᱞᱟᱹᱭ ᱠᱟᱱᱟ᱾ ᱢᱮᱱᱠᱷᱟᱱ ᱠᱩᱠᱞᱤ ᱦᱤᱡᱩᱜ ᱠᱟᱱᱟ, ᱥᱟᱹᱨᱤ ᱜᱮ ᱠᱤ ᱟᱹᱫᱤᱵᱟᱹᱥᱤ ᱥᱮ ᱮᱥᱴᱤ ᱠᱚ ᱯᱟᱴᱴᱟ ᱠᱚ ᱧᱟᱢ ᱮᱫᱟ? ᱟᱨ ᱱᱚᱝᱠᱟᱱᱟᱜ ᱜᱮ ᱢᱤᱫ ᱦᱟᱦᱟᱲᱟ ᱪᱤᱛᱟᱹᱨ ᱧᱮᱞ ᱧᱟᱢ ᱮᱱᱟ, ᱡᱟᱦᱟᱸ ᱨᱮᱫᱚ ᱟᱹᱫᱤᱵᱟᱹᱥᱤ ᱠᱚ ᱯᱟᱴᱴᱟ ᱥᱮ ᱯᱟᱴᱴᱟ ᱨᱮᱱᱟᱜ ᱨᱮᱠᱚᱨᱰ ᱦᱚᱸ ᱵᱟᱝ ᱠᱚ ᱧᱟᱢ ᱟᱠᱟᱫᱟ᱾ ᱟᱨ ᱱᱚᱣᱟ ᱦᱟᱦᱟᱲᱟᱜ ᱜᱷᱚᱴᱚᱱᱟ ᱫᱚ ᱜᱷᱚᱴᱟᱣ ᱟᱠᱟᱱᱟ ᱯᱚᱪᱷᱤᱢ ᱵᱟᱝᱞᱟ ᱯᱚᱱᱚᱛ ᱨᱮ ᱢᱮᱱᱟᱜ ᱯᱚᱪᱷᱤᱢ ᱢᱮᱫᱤᱱᱤᱯᱩᱨ ᱡᱮᱞᱟ ᱨᱮᱱᱟᱜ ᱥᱟᱞᱵᱩᱱᱤ ᱵᱞᱚᱠ ᱨᱮ᱾ ᱵᱟᱝᱢᱟ ᱱᱚᱣᱟ ᱦᱚᱸ ᱵᱟᱲᱟᱭ ᱧᱟᱢ ᱟᱠᱟᱱᱟ ᱡᱮ ᱥᱟᱞᱵᱩᱱᱤ ᱵᱞᱚᱠ ᱨᱮ 10 ᱜᱚᱴᱟᱝ ᱚᱧᱪᱚᱞ ᱢᱮᱱᱟᱜᱼᱟ᱾ ᱟᱨ ᱱᱚᱣᱟ 10 ᱜᱚᱴᱟᱝ ᱚᱧᱪᱚᱞ ᱨᱮ ᱥᱟᱸᱜᱮ ᱟᱹᱫᱤᱵᱟᱹᱥᱤ ᱠᱚ ᱵᱟᱥᱛᱩ ᱵᱷᱤᱴᱟᱹ ᱥᱟᱶᱛᱮ ᱯᱷᱩᱴᱵᱚᱞ ᱜᱨᱟᱣᱩᱱᱰ ᱟᱨ ᱡᱟᱦᱮᱨ ᱜᱟᱲ ᱨᱮᱱᱟᱜ ᱯᱟᱴᱴᱟ ᱧᱟᱢ ᱞᱟᱹᱜᱤᱫ ᱛᱮ ᱠᱟᱜᱚᱡᱽ ᱥᱟᱠᱟᱢ ᱵᱤᱮᱞᱟᱨ ᱚᱯᱷᱤᱥ ᱨᱮᱠᱚ ᱡᱚᱢᱟ ᱞᱮᱫᱟ᱾ ᱢᱮᱱᱠᱷᱟᱱ ᱱᱮ ᱦᱟᱹᱵᱤᱡ ᱛᱮᱦᱚᱸ ᱯᱟᱴᱴᱟ ᱵᱟᱝ ᱠᱚ ᱧᱟᱢ ᱟᱠᱟᱫᱟ᱾ ᱟᱨ ᱵᱤᱮᱞᱟᱨ ᱚᱯᱷᱤᱥ ᱠᱷᱚᱱᱟᱜ ᱱᱚᱣᱟ ᱦᱚᱸᱠᱚ ᱞᱟᱹᱭ ᱟᱠᱟᱫ ᱠᱚᱣᱟ ᱡᱮ ᱯᱟᱴᱴᱟ ᱞᱟᱹᱜᱤᱫ ᱡᱟᱦᱟᱸ ᱠᱟᱜᱚᱡᱽ ᱯᱮ ᱡᱚᱢᱟ ᱞᱮᱫᱟ, ᱱᱚᱣᱟ ᱠᱟᱜᱚᱡᱽ ᱫᱚ ᱟᱫ ᱟᱠᱟᱱᱟ᱾ ᱱᱚᱝᱠᱟᱱᱟᱜ ᱜᱮ ᱟᱨᱦᱚᱸ ᱟᱹᱰᱤ ᱟᱭᱢᱟ ᱮᱴᱠᱮᱴᱚᱬᱮ ᱟᱨ ᱵᱟᱝ ᱫᱟᱹᱵᱤ ᱫᱟᱵᱟ ᱠᱚ ᱟᱛᱮᱫ ᱥᱟᱞᱵᱩᱱᱤ ᱵᱷᱚᱸᱡᱽ ᱢᱩᱞᱩᱠ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱵᱟᱵᱟ ᱠᱚ BLR ᱥᱟᱶ ᱠᱚ ᱧᱮᱯᱮᱞ ᱨᱚᱯᱚᱲᱮᱱᱟ᱾ ᱧᱮᱯᱮᱞ ᱨᱚᱯᱚᱲ ᱥᱟᱶ ᱥᱟᱶᱛᱮ ᱱᱚᱣᱟ ᱦᱚᱸᱠᱚ ᱞᱟᱹᱭ ᱠᱟᱣᱫᱮᱭᱟ ᱡᱮ 15 ᱫᱤᱱ ᱵᱷᱤᱛᱤᱨ ᱨᱮ ᱡᱟᱦᱟᱸᱭ ᱠᱚ ᱯᱟᱴᱴᱟ ᱞᱟᱹᱜᱤᱫ ᱠᱚ ᱮᱯᱞᱤᱠᱮᱥᱚᱱ ᱞᱮᱫᱟ, ᱱᱩᱠᱩ ᱠᱚ ᱯᱟᱴᱴᱟ ᱠᱚ ᱧᱟᱢ ᱢᱟ᱾ ᱡᱩᱫᱤ ᱵᱟᱝ ᱠᱚ ᱧᱟᱢᱟ 15 ᱫᱤᱱ ᱵᱷᱤᱛᱤᱨ ᱨᱮ, ᱛᱟᱦᱚᱞᱮ ᱫᱟᱨᱟᱭ ᱠᱟᱱ ᱫᱤᱱ ᱨᱮ BLR office ᱫᱚ ᱠᱩᱞᱩᱯ ᱠᱟᱲᱠᱟᱲᱟᱣ ᱠᱟᱛᱮ ᱛᱟᱦᱮᱱᱟ ᱢᱮᱱᱛᱮ ᱦᱚᱸᱠᱚ ᱞᱟᱹᱭ ᱠᱟᱫᱟ᱾ ᱟᱨ ᱱᱚᱣᱟ ᱠᱚ ᱤᱫᱤ ᱠᱟᱛᱮ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱷᱚᱱ ᱥᱚᱦᱚᱨ ᱥᱮᱴᱮᱨ ᱞᱮᱱ ᱯᱟᱨᱜᱟᱱᱟ ᱵᱟᱵᱟ ᱠᱚ ᱪᱮᱫ ᱠᱚ ᱞᱟᱹᱭ ᱠᱟᱫᱟ, ᱫᱮᱞᱟᱝ ᱚᱱᱟ ᱨᱮᱱᱟᱜ ᱜᱮ ᱢᱤᱫ ᱡᱷᱚᱞᱚᱠ ᱵᱚᱱ ᱧᱮᱞ ᱞᱮᱜᱮ᱾ ᱟᱞᱮ ᱱᱚᱣᱟ ᱵᱷᱚᱸᱡᱽ ᱢᱩᱞᱩᱠ ᱥᱟᱞᱵᱚᱱᱤ ᱨᱮ ᱟᱹᱰᱤ ᱞᱟᱦᱟ ᱫᱤᱱ ᱠᱷᱚᱱ ᱢᱟ ᱦᱮᱸᱜᱮ, ᱮᱱᱛᱮ ᱨᱮᱦᱚᱸ ᱱᱩᱭ ᱥᱚᱨᱠᱟᱨ ᱦᱮᱡ ᱯᱚᱨᱚᱵᱚᱨᱛᱤ ᱛᱮᱦᱚᱸ ᱟᱹᱰᱤ ᱩᱛᱟᱹᱨ ᱥᱟᱱᱛᱟᱲ ᱥᱮ ᱟᱹᱫᱤᱵᱟᱹᱥᱤ ᱜᱟᱛᱟᱠ ᱨᱮᱱ ᱡᱟᱦᱟᱸ ᱦᱚᱲ ᱠᱚ ᱢᱮᱱᱟᱜ ᱵᱚᱣᱟ, ᱩᱱᱠᱩ ᱠᱚᱣᱟᱜ ᱱᱤᱛᱚᱜ ᱦᱟᱹᱵᱤᱡ ᱛᱮ ᱡᱟᱦᱟᱸ ᱫᱚᱨᱠᱷᱟᱥᱛᱚ ᱯᱟᱴᱴᱟ ᱞᱟᱹᱜᱤᱫ ᱠᱚ ᱮᱢ ᱟᱠᱟᱫᱟ, ᱱᱤᱛᱚᱜ ᱦᱟᱹᱵᱤᱡ ᱛᱮ ᱚᱱᱟ ᱯᱟᱴᱴᱟ ᱵᱟᱠᱚ ᱮᱢ ᱫᱟᱲᱮ ᱠᱟᱣᱫᱟ ᱱᱚᱰᱮ᱾ ᱚᱱᱟ ᱵᱟᱨ ᱵᱟᱨ ᱟᱞᱮ ᱞᱮ ᱦᱮᱡ ᱞᱮᱱ ᱜᱮ ᱛᱟᱦᱮᱱ ᱱᱚᱣᱟ ᱞᱟᱹᱜᱤᱫ ᱛᱮ, ᱡᱮ ᱫᱮᱱ ᱯᱟᱴᱴᱟ ᱮᱢᱟ ᱠᱚᱢ, ᱩᱱ ᱫᱤᱱ ᱨᱮᱠᱚ ᱡᱚᱢᱟ ᱟᱠᱟᱫᱟ, ᱮᱢᱚᱱ ᱠᱤ ᱵᱟᱨ ᱵᱟᱨ ᱫᱷᱟᱣ ᱠᱟᱛᱮ ᱠᱚ ᱡᱚᱢᱟ ᱟᱠᱟᱫᱟ᱾ ᱮᱱᱛᱮ ᱨᱮᱦᱚᱸ ᱱᱚᱰᱮᱱᱟᱜ ᱠᱳᱱᱳ ᱠᱟᱹᱢᱤ ᱦᱚᱨᱟ ᱨᱮ ᱚᱱᱠᱟᱱᱟᱜ ᱪᱮᱫ ᱦᱚᱸ ᱥᱩᱨᱟᱹᱦᱟ ᱵᱟᱝ ᱧᱮᱞ ᱧᱟᱢ ᱟᱠᱟᱱᱟ᱾ ᱚᱱᱟ ᱠᱷᱟᱹᱛᱤᱨ ᱛᱮ ᱛᱮᱦᱮᱧ ᱥᱟᱸᱜᱮ ᱦᱚᱲ ᱦᱮᱡ ᱨᱮᱱᱟᱜ ᱠᱟᱛᱷᱟ ᱫᱚ ᱵᱟᱝ ᱛᱟᱦᱮᱸ ᱠᱟᱱᱟ᱾ ᱱᱚᱣᱟ ᱫᱚ ᱡᱟᱦᱟᱸ ᱢᱩᱞᱩᱠ ᱨᱮᱱ ᱟᱞᱮ ᱢᱮᱱᱟᱜ ᱞᱮᱭᱟ, ᱟᱞᱮ ᱠᱚᱜᱮ ᱦᱮᱡ ᱨᱮᱱᱟᱜ ᱠᱟᱛᱷᱟ ᱛᱟᱦᱮᱸ ᱠᱟᱱᱟ᱾ ᱱᱚᱰᱮ ᱡᱟᱥᱴ BLR ᱥᱟᱦᱮᱵᱽ ᱱᱤᱭᱟᱹ ᱟᱞᱮ ᱵᱟᱰᱟᱭ ᱦᱚᱪᱚ ᱞᱟᱹᱠᱛᱤ ᱞᱮ ᱢᱚᱱᱮ ᱞᱟᱜᱼᱟ ᱡᱮ ᱡᱟᱦᱟᱸ ᱠᱚ ᱢᱮᱱᱟᱜᱼᱟ ᱯᱟᱴᱴᱟ ᱱᱤᱛᱚᱜ ᱦᱟᱹᱵᱤᱡ ᱛᱮ ᱮᱯᱞᱤᱠᱮᱥᱚᱱ ᱠᱚ ᱮᱢ ᱟᱠᱟᱫᱟ, ᱫᱚᱨᱠᱷᱟᱥᱛᱚ ᱠᱚ ᱮᱢ ᱟᱠᱟᱫᱟ, ᱚᱱᱟ 15 ᱫᱤᱱ ᱢᱩᱫᱽᱨᱮ ᱟᱢ ᱠᱚᱨᱟᱣ ᱢᱮ, ᱟᱨ ᱵᱟᱝᱠᱷᱟᱱ ᱫᱚ ᱱᱚᱣᱟ BLR office ᱨᱮ ᱟᱞᱮ ᱪᱟᱹᱵᱤ ᱛᱟᱞᱟ ᱞᱮ ᱡᱷᱩᱞᱟᱹᱣᱟ᱾ ᱱᱚᱣᱟ ᱨᱮᱱᱟᱜ ᱫᱟᱭᱤ ᱫᱚ ᱠᱤᱱᱛᱩ ᱟᱢ ᱜᱮᱢ ᱛᱟᱦᱮᱱᱟ᱾ ᱱᱚᱣᱟ ᱟᱞᱮ ᱥᱟᱯᱷᱟ ᱥᱟᱹᱯᱷᱤ ᱞᱟᱹᱭ ᱦᱚᱪᱚ ᱞᱟᱹᱜᱤᱫ ᱞᱮ ᱦᱮᱡ ᱟᱠᱟᱱᱟ᱾ ᱮᱱᱠᱷᱟᱱ ᱡᱟᱦᱟᱸ ᱥᱟᱸᱜᱮ ᱠᱚᱠᱚ ᱦᱮᱡ ᱟᱠᱟᱱᱟ, ᱱᱩᱠᱩ ᱫᱚ ᱟᱠᱚᱣᱟᱜ ᱠᱟᱹᱢᱤ ᱱᱚᱝᱠᱟ ᱜᱮ ᱫᱤᱨᱜᱷᱚ ᱫᱤᱱ ᱠᱚ ᱟᱹᱪᱩᱨᱚᱜ ᱠᱟᱱ ᱠᱷᱟᱹᱛᱤᱨ ᱛᱮᱦᱮᱧ ᱫᱚ ᱟᱨᱦᱚᱸ ᱟᱞᱮ ᱥᱟᱞᱟᱜ ᱜᱮ ᱡᱚᱛᱚ ᱜᱮᱠᱚ ᱥᱟᱯᱟᱵ ᱛᱤ ᱠᱟᱛᱮ ᱢᱤᱫ ᱥᱟᱶ ᱛᱮᱜᱮ ᱢᱮᱱᱟᱜ ᱞᱮᱭᱟ᱾ ᱵᱟᱠᱷᱟᱱ ᱱᱚᱣᱟ ᱫᱚ ᱥᱟᱸᱜᱮ ᱦᱚᱲ ᱦᱮᱡ ᱨᱮᱱᱟᱜ ᱠᱟᱛᱷᱟ ᱫᱚ ᱵᱟᱝ᱾ ᱱᱤᱭᱟᱹ ᱚᱠᱛᱚ ᱥᱚᱨᱠᱟᱨᱮ ᱢᱮᱢᱮᱱ ᱠᱟᱱᱟ ᱡᱮ, ᱱᱤᱭᱟᱹ ᱛᱚ ᱱᱤᱛ ᱥᱚᱨᱠᱟᱨᱮ ᱢᱮᱢᱮᱱ ᱠᱟᱱᱟ ᱡᱮ ᱟᱹᱫᱤᱵᱟᱹᱥᱤ ᱠᱚᱣᱟᱜ ᱯᱟᱴᱴᱟ ᱫᱚ ᱩᱱᱤ ᱟᱹᱰᱤ ᱩᱥᱟᱹᱨᱟ ᱩᱥᱟᱹᱨᱟ ᱮᱢᱚᱜ ᱠᱟᱱᱟ, ᱢᱮᱱᱠᱷᱟᱱ ᱞᱮ ᱢᱮᱱᱟ ᱯᱮ ᱟᱹᱰᱤ ᱫᱤᱱ ᱠᱷᱚᱱ ᱯᱟᱴᱴᱟ ᱞᱟᱹᱜᱤᱫ ᱢᱟᱱᱮ ᱟᱯᱮ ᱫᱚᱨᱠᱷᱟᱥᱛᱚ ᱯᱮ ᱮᱢ ᱠᱟᱫᱟ, ᱨᱮᱠᱚᱨᱰ ᱞᱟᱹᱜᱤᱫ ᱫᱚᱨᱠᱷᱟᱥᱛᱚ ᱯᱮ ᱮᱢ ᱠᱟᱫᱟ, ᱢᱮᱱᱠᱷᱟᱱ ᱪᱮᱫᱟᱜ ᱵᱟᱝ ᱦᱩᱭᱩᱜ ᱠᱟᱱᱟ? ᱪᱮᱫᱟᱜ ᱵᱟᱝ ᱦᱩᱭᱩᱜ ᱠᱟᱱᱟ, ᱱᱚᱣᱟ ᱠᱟᱛᱷᱟ ᱨᱮ ᱟᱞᱮ ᱚᱱᱟ ᱠᱩᱠᱞᱤ ᱨᱮᱜᱮ ᱞᱮ ᱪᱟᱞᱟᱣ ᱞᱮᱱᱟ ᱡᱮ ᱱᱤᱝᱠᱟᱹᱱᱟᱜ ᱢᱤᱫᱴᱟᱝ ᱥᱚᱨᱠᱟᱨᱟᱜ ᱞᱟᱹᱞᱟᱹᱭ ᱠᱟᱱᱟ, ᱟᱯᱮ ᱵᱟᱯᱮ ᱮᱢᱚᱜ ᱠᱟᱱᱟ᱾ ᱮᱱᱠᱷᱟᱱ ᱱᱚᱰᱮ ᱠᱷᱚᱱ ᱠᱚ ᱞᱟᱹᱞᱟᱹᱭ ᱠᱟᱱᱟ, ᱡᱟᱦᱟᱸ ᱠᱚᱯᱮ ᱮᱢ ᱞᱟᱜᱼᱟ ᱚᱱᱟ ᱠᱚᱫᱚ ᱚᱯᱷᱤᱥ ᱠᱷᱚᱱ ᱜᱮ ᱡᱷᱚᱛᱚ ᱟᱫᱚᱜ ᱠᱟᱱᱟ᱾ ᱟᱪᱪᱷᱟ, ᱱᱚᱣᱟ ᱢᱚᱦᱚᱞ ᱠᱷᱚᱱᱟᱜ ᱫᱚ ᱯᱩᱨᱟᱹ ᱢᱟᱱᱮ ᱱᱚᱣᱟ ᱵᱷᱚᱸᱡᱽ ᱢᱩᱞᱩᱠ ᱨᱮᱱᱟᱜ ᱠᱟᱹᱢᱤ ᱦᱚᱨᱟ ᱟᱯᱮ ᱯᱮ ᱥᱟᱵ ᱟᱠᱟᱫᱟ ᱡᱟᱛᱮ ᱯᱟᱴᱴᱟ ᱨᱮᱠᱚᱨᱰ ᱦᱩᱭᱩᱜ ᱢᱟ? ᱦᱮᱸ, ᱟᱞᱮ ᱱᱚᱣᱟ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱷᱚᱸᱡᱽ ᱢᱩᱞᱩᱠ ᱨᱮ ᱡᱟᱦᱟᱸ ᱛᱤᱱᱟᱹᱜ ᱱᱚᱣᱟ ᱥᱟᱞᱵᱚᱱᱤ BLR under ᱨᱮ ᱢᱮᱱᱟᱜᱼᱟ, ᱡᱟᱦᱟᱸ ᱛᱤᱱᱟᱹᱜ ᱚᱱᱛᱚᱛᱚ ᱟᱹᱫᱤᱵᱟᱹᱥᱤ ᱯᱟᱴᱴᱟ ᱟᱹᱣᱨᱤ ᱠᱚ ᱧᱟᱢᱟ, ᱮᱱᱠᱷᱟᱱ ᱩᱱᱠᱩ ᱡᱟᱛᱮ ᱠᱚᱨᱮ ᱛᱟᱲᱟᱛᱟᱲᱤ ᱧᱚᱜ ᱩᱥᱟᱹᱨᱟ ᱥᱟᱺᱦᱤᱡ ᱯᱟᱴᱴᱟ ᱠᱚ ᱧᱟᱢ ᱞᱟᱹᱜᱤᱫ ᱱᱚᱣᱟ ᱟᱞᱮ ᱡᱳᱨ ᱞᱮ ᱮᱢ ᱟᱠᱟᱫᱟ᱾ ᱚᱱᱟ ᱛᱤᱱᱟᱹᱜ ᱥᱟᱞ ᱠᱷᱚᱱ ᱱᱚᱣᱟ ᱫᱚ ᱯᱮ ᱟᱵᱮᱫᱚᱱ ᱠᱟᱫᱟ? ᱱᱚᱣᱟ ᱟᱹᱰᱤ ᱦᱚᱲ ᱜᱮ ᱟᱹᱰᱤ ᱞᱟᱦᱟ ᱠᱷᱚᱱ, ᱮᱱᱛᱮ ᱨᱮᱦᱚᱸ ᱱᱤᱛᱚᱜ 13-14 ᱥᱟᱞ ᱨᱮᱱᱟᱜ ᱦᱚᱸ ᱢᱮᱱᱟᱜ ᱜᱮᱭᱟ, ᱮᱠᱷᱚᱱ ᱦᱟᱹᱵᱤᱡ ᱛᱮ ᱯᱟᱴᱴᱟ ᱵᱟᱝ ᱧᱟᱢ ᱟᱠᱟᱱᱟ᱾ ᱱᱚᱜᱼᱚᱭ ᱡᱮ ᱥᱚᱨᱠᱟᱨ ᱱᱚᱝᱠᱟ ᱟᱯᱮ ᱟᱹᱫᱤᱵᱟᱹᱥᱤ ᱦᱚᱲ ᱠᱚᱣᱟᱜ ᱯᱟᱴᱴᱟ ᱵᱟᱭ ᱮᱢ ᱮᱫᱟ, ᱱᱚᱣᱟ ᱡᱩᱫᱤ ᱵᱟᱭ ᱮᱢᱚᱜᱼᱟ, ᱛᱟᱦᱚᱞᱮ ᱦᱟᱯᱮᱱ ᱫᱤᱱ ᱟᱯᱮ ᱪᱮᱫ ᱯᱮ ᱪᱤᱠᱟᱹᱭ ᱛᱟᱵᱚᱱᱟ? ᱡᱩᱫᱤ ᱱᱚᱣᱟ ᱵᱟᱭ ᱮᱢᱚᱜᱼᱟ, ᱟᱞᱮ ᱱᱤᱛᱚᱜ ᱦᱟᱹᱵᱤᱡ ᱛᱮ ᱡᱟᱦᱟᱸ ᱟᱱᱫᱳᱞᱚᱱ ᱞᱮ ᱥᱟᱵ ᱟᱠᱟᱫᱟ, ᱱᱚᱣᱟ ᱟᱨᱦᱚᱸ ᱢᱟᱨᱟᱝ ᱤᱫᱤᱭᱟᱞᱮ ᱱᱚᱣᱟ ᱟᱱᱫᱳᱞᱚᱱ᱾ ᱮᱱᱛᱮ ᱨᱮᱦᱚᱸ ᱟᱞᱮ ᱦᱟᱥᱟ ᱡᱟᱭᱜᱟ ᱤᱫᱤ ᱠᱟᱛᱮ ᱫᱚ ᱠᱟᱹᱴᱤᱡ ᱦᱚᱸ ᱵᱟᱞᱮ ᱯᱤᱪᱩᱜᱼᱟ᱾ ᱟᱯᱮ ᱠᱤ ᱱᱚᱣᱟ ᱡᱮ ᱟᱱᱫᱳᱞᱚᱱ ᱯᱮ ᱥᱟᱵ ᱮᱫᱟ ᱠᱟᱹᱢᱤ ᱦᱚᱨᱟ, ᱱᱚᱣᱟ ᱠᱤ ᱢᱟᱱᱮ ᱚᱱᱤᱨᱫᱤᱥᱴᱚ ᱠᱟᱞ ᱱᱚᱝᱠᱟ ᱫᱚ? ᱦᱮᱸ, ᱡᱚᱠᱷᱚᱱ ᱱᱚᱣᱟ ᱟᱞᱮ ᱠᱟᱹᱢᱤ ᱦᱚᱨᱟ ᱱᱚᱣᱟ ᱞᱮ ᱥᱟᱵ ᱟᱠᱟᱫᱟ, ᱱᱚᱣᱟ ᱠᱟᱹᱢᱤ ᱦᱚᱨᱟ ᱫᱚ ᱡᱩᱫᱤ ᱵᱟᱝ ᱥᱟᱠᱥᱮᱥᱚᱜ ᱠᱟᱱᱟ, ᱛᱟᱦᱚᱞᱮ ᱚᱱᱤᱨᱫᱤᱥᱴᱚ ᱠᱟᱞ ᱞᱟᱹᱜᱤᱫ ᱱᱚᱣᱟ ᱟᱞᱮ ᱪᱟᱹᱵᱤ ᱛᱟᱞᱟ ᱞᱮ ᱡᱷᱩᱞᱟᱹᱣᱟ BLR office ᱨᱮ᱾ ᱟᱪᱪᱷᱟ, ᱛᱮᱦᱮᱧ ᱫᱚ ᱚᱠᱚᱭ ᱠᱚ ᱯᱮ ᱵᱟᱲᱟᱭ ᱦᱚᱪᱚ ᱠᱮᱫ ᱠᱚᱣᱟ? ᱟᱞᱮ ᱛᱮᱦᱮᱧ ᱱᱚᱰᱮ ᱞᱮ ᱵᱟᱲᱟᱭ ᱦᱚᱪᱚ ᱠᱮᱫᱮᱭᱟ ᱯᱳᱭᱞᱳ ᱨᱮᱜᱮ BLR office, BLR ᱥᱟᱦᱮᱵᱽ ᱥᱟᱞᱟᱜ ᱞᱮ ᱟᱞᱳᱪᱚᱱᱟ ᱠᱮᱫᱟ, ᱩᱱᱤ ᱡᱟᱦᱟᱸᱭ ᱞᱟᱹᱞᱟᱹᱭ ᱠᱟᱱᱟ ᱩᱱᱤ ᱞᱮ ᱵᱟᱲᱟᱭ ᱦᱚᱪᱚ ᱟᱠᱟᱫᱮᱭᱟ, ᱱᱚᱣᱟ ᱥᱟᱶᱛᱮ BDO ᱥᱟᱦᱮᱵᱽ ᱞᱮ ᱵᱟᱲᱟᱭ ᱦᱚᱪᱚ ᱠᱮᱫᱮᱭᱟ, ᱚᱱᱟ ᱥᱟᱶᱛᱮ ᱱᱚᱰᱮ ᱨᱤᱱᱤᱡ ᱥᱚᱵᱷᱟᱯᱚᱛᱤ ᱦᱚᱸᱞᱮ ᱵᱟᱲᱟᱭ ᱦᱚᱪᱚ ᱟᱠᱟᱫᱮᱭᱟ᱾ ᱩᱱᱠᱩ ᱪᱮᱫ ᱛᱮᱞᱟ ᱠᱚ ᱮᱢᱟᱫ ᱯᱮᱭᱟ? ᱱᱩᱠᱩ ᱱᱚᱣᱟ ᱛᱮᱞᱟ ᱠᱚ ᱞᱟᱹᱞᱟᱹᱭ ᱠᱟᱱᱟ, ᱱᱚᱣᱟ ᱫᱚ ᱦᱩᱭ ᱨᱮᱱᱟᱜ ᱜᱮᱛᱚ ᱠᱟᱛᱷᱟ ᱠᱟᱱᱟ, ᱱᱚᱝᱠᱟᱱᱟᱜ ᱫᱚ ᱦᱩᱭ ᱨᱮᱱᱟᱜ ᱵᱟᱝ ᱛᱟᱦᱮᱸ ᱠᱟᱱᱟ, ᱮᱱᱠᱷᱟᱱ ᱱᱚᱝᱠᱟ ᱦᱩᱭᱩᱜ ᱠᱟᱱᱟ ᱪᱮᱫᱟᱜ, ᱟᱞᱮ ᱞᱮ ᱧᱮᱞ ᱮᱫᱟ᱾ ᱡᱩᱫᱤ ᱵᱟᱝ ᱦᱩᱭᱩᱜᱼᱟ, ᱛᱟᱦᱚᱞᱮ ᱟᱨ ᱪᱮᱫ ᱯᱮ ᱪᱤᱠᱟᱹᱭᱟ? ᱱᱚᱣᱟ ᱠᱟᱛᱷᱟ ᱚᱱᱟ ᱦᱚᱸᱞᱮ ᱞᱟᱹᱭ ᱦᱚᱴᱚ ᱠᱟᱜ ᱠᱚᱣᱟ, ᱡᱩᱫᱤ 15 ᱫᱤᱱ ᱚᱠᱛᱚ ᱞᱮ ᱮᱢ ᱟᱠᱟᱫᱟ, ᱡᱩᱫᱤ ᱱᱚᱣᱟ ᱵᱟᱝ ᱦᱩᱭᱩᱜ ᱠᱟᱱᱟ 15 ᱫᱤᱱ ᱢᱩᱫᱽᱨᱮ, ᱛᱟᱦᱚᱞᱮ ᱠᱷᱟᱱ ᱟᱞᱮ ᱚᱱᱤᱨᱫᱤᱥᱴᱚ ᱠᱟᱞ ᱞᱟᱹᱜᱤᱫ ᱛᱮ ᱪᱟᱹᱵᱤ ᱛᱟᱞᱟ ᱞᱮ ᱢᱟᱨᱟᱣ ᱮᱫᱟ, ᱫᱚᱦᱚᱭ ᱫᱟᱞᱮ᱾ ᱮᱱᱠᱷᱟᱱ ᱱᱚᱣᱟ ᱞᱟᱹᱜᱤᱫ ᱛᱮᱫᱚ ᱟᱯᱮ ᱞᱮ ᱵᱟᱲᱟᱭ ᱦᱚᱪᱚ ᱠᱟᱜ ᱯᱮᱭᱟ, ᱩᱱ ᱦᱤᱞᱳᱜ ᱫᱚ ᱟᱫᱚ ᱱᱟᱣᱟ ᱜᱟᱱ ᱛᱮ ᱟᱯᱮ ᱥᱟᱞᱟᱜ ᱨᱚᱯᱚᱲ ᱨᱮᱱᱟᱜ ᱠᱳᱱᱳ ᱡᱟᱭᱜᱟ ᱵᱟᱝ ᱛᱟᱦᱮᱱᱟ᱾ ᱱᱚᱣᱟ ᱫᱚ ᱡᱩᱱ ᱪᱟᱸᱫᱚ ᱠᱟᱱᱟ, ᱟᱵᱚ ᱱᱚᱰᱮ ᱥᱤᱫᱩ ᱠᱟᱹᱱᱦᱩ ᱛᱟᱹᱠᱤᱱ ᱦᱟᱥᱟ ᱡᱟᱭᱜᱟ ᱞᱟᱹᱜᱤᱫ ᱠᱤᱱ ᱟᱹᱭᱫᱟᱹᱨ ᱞᱟᱹᱜᱤᱫ ᱠᱚ ᱞᱟᱹᱲᱦᱟᱹᱭ ᱞᱮᱫᱟ᱾ ᱛᱟᱦᱚᱞᱮ ᱠᱤ ᱱᱚᱣᱟ ᱡᱩᱱ ᱪᱟᱸᱫᱚ ᱠᱷᱚᱱ ᱜᱮ ᱟᱨᱦᱚᱸ ᱟᱹᱫᱤᱵᱟᱹᱥᱤ ᱠᱚ ᱱᱤᱛᱚᱜ ᱚᱠᱛᱚ ᱨᱮ ᱦᱟᱥᱟ ᱡᱟᱭᱜᱟ ᱟᱹᱭᱫᱟᱹᱨ ᱞᱟᱹᱜᱤᱫ ᱞᱟᱹᱲᱦᱟᱹᱭ ᱟᱨ ᱠᱚ ᱮᱛᱚᱦᱚᱵᱟ, ᱱᱚᱝᱠᱟ ᱢᱤᱫᱴᱮᱱ ᱠᱟᱹᱢᱤ ᱦᱚᱨᱟ ᱠᱤ ᱧᱮᱞᱚᱜ ᱠᱟᱱᱟ? ᱞᱟᱹᱲᱦᱟᱹᱭ ᱫᱚ ᱞᱟᱦᱟ ᱠᱷᱚᱱ ᱜᱮᱠᱚ ᱮᱛᱚᱦᱚᱵ ᱟᱠᱟᱫᱟ᱾ ᱱᱤᱛᱚᱜ ᱡᱟᱦᱟᱸ ᱱᱤᱛᱚᱜ ᱠᱤᱱ ᱮᱛᱚᱦᱚᱵ ᱦᱚᱴᱚ ᱟᱠᱟᱫᱟ ᱵᱤᱨ ᱵᱟᱱᱴᱟ ᱥᱤᱫᱩ ᱠᱟᱹᱱᱦᱩ ᱛᱟᱹᱠᱤᱱ, ᱛᱮᱦᱮᱧ ᱚᱱᱟ ᱵᱟᱝ ᱢᱩᱪᱟᱹᱫ ᱟᱠᱟᱱᱟ᱾ ᱛᱮᱦᱮᱧ ᱚᱱᱟ ᱞᱟᱹᱜᱤᱫ ᱛᱮ ᱟᱵᱚᱣᱟᱜ ᱫᱤᱨᱜᱷᱚ ᱫᱤᱱ ᱮᱠᱷᱚᱱᱳ ᱯᱚᱨᱡᱚᱱᱛᱚ ᱱᱤᱛᱚᱜ ᱦᱟᱹᱵᱤᱡ ᱛᱮ ᱥᱟᱫᱷᱤᱱ ᱫᱤᱥᱚᱢ ᱨᱮ, ᱥᱟᱫᱷᱤᱱ ᱵᱷᱟᱨᱚᱛ ᱫᱤᱥᱚᱢ ᱨᱮ ᱵᱟᱥ ᱠᱟᱛᱮ ᱨᱮᱦᱚᱸ ᱱᱤᱛᱚᱜ ᱟᱵᱚ ᱱᱤᱛᱚᱜ ᱥᱟᱫᱷᱤᱱ ᱧᱟᱢ ᱟᱠᱟᱱᱟ ᱢᱮᱱᱛᱮ ᱮᱠᱷᱚᱱᱳ ᱠᱤᱱᱛᱩ ᱢᱚᱱᱮᱨᱮ ᱠᱩᱠᱞᱤ ᱡᱟᱜᱟᱜ ᱠᱟᱱᱟ, ᱡᱟᱹᱱᱤᱡ ᱥᱟᱫᱷᱤᱱᱚᱛᱟ ᱫᱚ ᱟᱹᱣᱨᱤ ᱵᱚᱱ ᱧᱟᱢᱟ᱾ ᱟᱹᱰᱤ ᱱᱟᱯᱟᱭ ᱠᱟᱛᱷᱟ ᱜᱚᱢᱠᱮ, ᱟᱢᱟᱜ ᱧᱩᱛᱩᱢ? ᱢᱚᱱᱩ ᱢᱩᱨᱢᱩ, ᱵᱷᱚᱸᱡᱽ ᱢᱩᱞᱩᱠ ᱦᱩᱰᱤᱧ᱾ আগের বিএলওরা নাকি কোনো খোঁজ খবর, আমি জিজ্ঞেস করলাম যে ওরা একটা গরিব আদিবাসী এলাকার মানুষ, তো ওরা কি একটা পেপার করতে গেলে 600, 800, 1000 টাকা খরচা পড়ছে, ওরা কোথায় পাবে? তাহলে তো সেই, হ্যাঁ? তাহলে তো বিএলও এসে বলছে ও ডকুমেন্ট নাই। আর তোমার যে জেরক্সটা দিয়েছিলে, কাকে দিয়েছিলে? সবগুলো দিয়েছি, আবার আজকে দিয়েছি। দিয়েছো তো? হ্যাঁ, আমরা দিয়েছি। আর বিএলও স্যার কি বললো? আমরা আজকে 78টা, কত, প্রায় 100টা, প্রায় 100টা আমরা জমা দিয়ে এসেছি। বিএলআর স্যার যদি আর 15 দিন টাইম দিয়েছে, যদি না করেন, আজকে আমরা তারিখ চিঠিটা আপনাকে জানাতে এসেছি, আমরা তালা ঝুলিয়ে দিয়ে দেবো। অনির্দিষ্টকালের জন্য ঘেরাও করবো। ওদের জন্য ওই চিঠিটা আমরা আপনাকে বিডিওকে আমরা জানিয়ে দিলাম। আমরা কি করে জানি, কি করে হবে জানি না। আমরা 15 দিনের মধ্যে পাট্টা চাই। আমরা আসবো, নইলে আমরা তালা ঝুলাবো। তালা ঝুলাবো, পরিষ্কার কথা। তো বিএলআর কি করবে না? কাজ যখন হচ্ছে না, তাহলে অফিস অফিসটাকে খুলে রাখার দরকার কি আছে? খুলে রাখার কোনো যুক্তি যদি কাজ না হয়, এই যে এতগুলো আমরা রিসিভ নিয়ে গেছিলাম, পাইনি, হারিয়ে গেছে। অফিস থেকে যদি জিনিস হারিয়ে যায়, তাহলে অফিসটা রাখার প্রয়োজন আছে? তার থেকে যাকে বলা অনেক ভালো। তখন বলতে পারবেন না, ছাওয়ানের উপরে তাহলে ভিজে নষ্ট হয়ে গেছে। না, কিন্তু অফিসের ভিতরে কি আছে? উনিও তো 2 মাস বাদে হয়তো চলে যাবে। চলে যাবে। তারপরে তো আবার ডকুমেন্টস নাই হয়ে যাবে। তখন তো আবার লোপাট হয়ে যাবে। মানে আমাদেরকে কি করা হচ্ছে আমরা সেটা বুঝতে পারছি না। শালবনী ব্লকের মধ্যে এতগুলো আদিবাসী থাকার থেকে আমাদের খারাপ লাগছে এটাই। দেবস্থানটা কতদিনে পেয়েছি আমরা? ওই একটি রেকর্ড করতে পারেনি। আমরা সেই